ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱭᱩᱴᱩᱵᱽ ᱪᱮᱱᱮᱞ ᱛᱮ᱾ ᱱᱟᱣᱟ ᱫᱤᱱ ᱨᱮ ᱱᱟᱣᱟ ᱵᱷᱤᱰᱤᱭᱳ ᱟᱹᱜᱩ ᱠᱟᱛᱮ ᱵᱟᱨ ᱦᱚᱲ ᱛᱮ ᱦᱮᱡ ᱥᱮᱴᱮᱨ ᱟᱠᱟᱱᱟᱞᱤᱧ᱾ ᱟᱣ, ᱟᱞᱚᱯᱮ ᱥᱟᱵᱮᱭᱟ᱾ ᱦᱳᱭ, ᱚᱱᱠᱟ ᱟᱹᱰᱤ ᱫᱤᱱ ᱠᱷᱚᱱ ᱵᱟᱭ ᱫᱩᱲᱩᱵ ᱠᱟᱱ ᱛᱟᱦᱮᱱᱟ, ᱱᱮᱛᱟᱨ ᱫᱤᱱ ᱫᱚ ᱠᱟᱹᱡ ᱪᱩᱞᱩᱝ ᱫᱩᱲᱩᱵ ᱯᱟᱹᱨᱠᱟᱹᱣ ᱟᱠᱟᱱᱟ, ᱠᱤᱱᱛᱩ ᱱᱚᱜᱼᱚᱭ ᱡᱮᱦᱮᱛᱩ ᱵᱷᱤᱰᱤᱭᱳ ᱦᱮᱡ ᱮᱱᱟ᱾ ᱚ ᱦᱚ, ᱚ, ᱡᱚᱢᱟᱢ? ᱟᱡᱟᱜ ᱛᱤᱨᱮ ᱥᱟᱵᱟᱭ᱾ ᱛᱚ ᱦᱳᱭ, ᱥᱮᱛᱟᱜ ᱠᱷᱚᱱ ᱜᱮ ᱵᱞᱚᱜ ᱮᱛᱚᱦᱚᱵᱮᱜᱼᱟ ᱞᱤᱧ᱾ ᱟᱹᱞᱤᱧ ᱵᱟᱨ ᱦᱚᱲ ᱫᱚ ᱯᱷᱤᱴ ᱯᱷᱟᱴ ᱧᱮᱞ ᱠᱟᱱᱟ ᱯᱮ᱾ ᱟᱡ ᱫᱚ ᱡᱮᱢᱛᱤ ᱮᱡ ᱤᱭᱩᱡᱩᱣᱟᱞ ᱩᱱᱤ ᱵᱟᱭ ᱫᱟᱲᱮᱭᱟᱜ ᱠᱟᱱᱟ ᱡᱟᱹᱯᱤᱫ ᱥᱟᱞᱟᱜ, ᱠᱷᱟᱹᱞᱤ ᱡᱟᱥᱴ ᱠᱮᱢᱮᱨᱟ ᱛᱮ ᱥᱟᱵ ᱟᱠᱟᱭ ᱟᱨ ᱱᱟᱛᱮ ᱫᱚ ᱫᱩᱫᱲᱩᱢᱚᱜ ᱠᱟᱱᱟᱭ᱾ ᱟᱪᱪᱷᱟ, ᱟᱨ ᱚᱱᱟ ᱫᱚ ᱚᱠᱚᱭ ᱵᱮᱱᱟᱣ ᱠᱮᱜᱼᱟᱭ ᱥᱮᱛᱟᱜ ᱨᱮᱫᱚ? ᱵᱤᱴᱤ᱾ ᱵᱟᱝᱟ᱾ ᱟᱢ ᱵᱮᱱᱟᱣ ᱠᱮᱜᱼᱟᱢ? ᱤᱧ᱾ ᱛᱚ ᱦᱳᱭ, ᱱᱤᱛᱚᱜ ᱫᱚ ᱱᱟᱦᱟᱜ ᱤᱧ ᱡᱚᱢ ᱵᱟᱲᱟ ᱠᱟᱛᱮ ᱚᱰᱚᱠ ᱠᱟᱛᱮ ᱪᱟᱞᱟᱜ ᱤᱧ, ᱛᱟᱨᱯᱚᱨᱮ ᱱᱩᱠᱤᱱ ᱯᱷᱮᱨ ᱡᱟᱹᱯᱤᱫᱟ ᱠᱤᱱ᱾ ᱛᱚ ᱚᱱᱟ ᱡᱟᱹᱯᱤᱫ ᱜᱮ ᱱᱟᱦᱟᱜ ᱧᱮᱞ ᱯᱮ᱾ ᱠᱩᱪ ᱵᱷᱤ᱾ ᱟᱨ ᱱᱚᱜᱼᱚᱭ ᱱᱚᱰᱮ ᱱᱤᱛᱚᱜ ᱤᱧᱟᱹᱜ ᱪᱟᱹᱞᱩᱜ ᱠᱟᱱᱟ ᱟᱨ ᱢᱤᱫᱴᱟᱝ ᱯᱤᱴᱷᱟᱹ, ᱱᱚᱣᱟ ᱤᱥᱤᱱ ᱞᱮᱠᱷᱟᱱ ᱜᱮ᱾ ᱱᱤᱛᱚᱜ ᱟᱨ ᱢᱤᱫᱴᱟᱝ ᱡᱚᱢᱟᱢ ᱥᱮ ᱚᱱᱟ ᱤᱫᱤᱭᱟᱢ? ᱤᱫᱤᱭᱟᱢ᱾ ᱚ, ᱟᱨ ᱟᱢ ᱫᱚ ᱢᱟᱢᱟ? ᱟᱢ ᱫᱚ ᱡᱟᱹᱯᱤᱫ ᱢᱮ, ᱦᱳᱭ᱾ ᱱᱮᱛᱟᱨ ᱫᱤᱱ ᱵᱟᱭ ᱡᱟᱹᱯᱤᱫᱮᱜᱼᱟ᱾ ᱦᱳᱭ, ᱱᱮᱛᱟᱨ ᱫᱤᱱ ᱟᱢ ᱦᱤᱡᱩᱜ ᱟᱢ, ᱥᱮᱭ ᱛᱟᱨᱟᱥᱤᱧ ᱵᱮᱲᱟ ᱛᱮ ᱡᱟᱦᱟᱸᱭ ᱜᱮ ᱡᱟᱹᱯᱤᱫᱮᱜᱼᱟ᱾ ᱥᱟᱨᱟ ᱫᱤᱱ ᱛᱮ ᱠᱚ ᱵᱟᱭ ᱡᱟᱹᱯᱤᱫᱮᱜᱼᱟ᱾ ᱴᱷᱤᱠ ᱜᱮᱭᱟ, ᱛᱚᱵᱮ ᱡᱚᱢ ᱵᱤᱱ ᱥᱟᱱᱛᱤ ᱛᱮ᱾ ᱦᱮᱸ ᱢᱟᱢᱟ? ᱵᱟᱵᱟ, ᱩᱱᱤ ᱞᱚᱜᱚᱱ ᱞᱚᱜᱚᱱ ᱴᱟᱴᱟ᱾ ᱞᱚᱜᱚᱱ ᱞᱚᱜᱚᱱ ᱴᱟᱴᱟ᱾ ᱟᱹᱞᱤᱧ ᱢᱟ ᱵᱟᱹᱞᱤᱧ ᱢᱮᱛᱟ ᱟᱠᱟᱫ ᱢᱮᱭᱟ ᱞᱤᱧ᱾ ᱱᱮ᱾ ᱚᱠᱟ ᱥᱮᱱ, ᱚᱠᱟ ᱥᱮᱱ, ᱚᱱᱛᱮ ᱫᱚ ᱚᱠᱟ ᱥᱮᱱ? ᱥᱟᱣᱩᱱᱰ ᱧᱟᱢ ᱟᱠᱟᱫᱟᱭ, ᱟᱡ ᱵᱟᱵᱟ ᱦᱤᱡᱩᱜ ᱠᱟᱱᱟᱭ ᱠᱟᱹᱢᱤ ᱠᱷᱚᱱᱟᱜ᱾ ᱛᱚ ᱚᱱᱟ ᱠᱷᱟᱹᱛᱤᱨ ᱛᱮ ᱱᱚᱰᱮ ᱛᱟᱺᱜᱤ ᱠᱟᱜ᱾ ᱧᱮᱞ ᱛᱟᱵᱚᱱ ᱯᱮ, ᱱᱩᱭᱟᱜ ᱨᱟᱹᱥᱠᱟᱹ ᱧᱮᱞ ᱛᱟᱵᱚᱱ ᱯᱮ᱾ ᱟᱭᱳ᱾ ᱦᱳ᱾ ᱪᱮᱫ ᱦᱩᱭ ᱠᱟᱱᱟ ᱢᱟᱢᱟ? ᱪᱮᱫ ᱨᱟᱹᱥᱠᱟᱹ? ᱚᱠᱚᱭ ᱯᱟᱸᱡᱟᱭ ᱠᱟᱱᱟᱢ? ᱚᱱᱛᱮ ᱚᱠᱚᱭ ᱢᱮᱱᱟᱭᱟ? ᱚᱠᱚᱭ ᱢᱮᱱᱟᱭᱟ ᱚᱱᱛᱮ ᱫᱚ? ᱵᱟᱯ ᱨᱮ, ᱯᱩᱨᱟᱹ ᱛᱟᱺᱜᱤ ᱠᱟᱭ, ᱢᱟᱱᱮ ᱱᱚᱰᱮ ᱠᱷᱚᱱ ᱜᱮ ᱵᱟᱭ ᱦᱤᱞᱟᱹᱜ ᱠᱟᱱᱟ᱾ ᱠᱷᱟᱹᱞᱤ ᱨᱟᱹᱥᱠᱟᱹ ᱧᱮᱞ ᱛᱟᱵᱚᱱ ᱠᱟᱱᱟ᱾ ᱴᱩᱠᱤ᱾ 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 ᱢᱟᱢᱟ ᱴᱩᱠᱤ᱾ ᱱᱚᱣᱟ ᱫᱚ ᱪᱮᱫ ᱮᱠᱥᱟᱨᱥᱟᱭᱤᱡᱽ? ᱚᱣᱟᱱ, ᱴᱩ, ᱛᱷᱨᱤ, ᱴᱩᱠᱤ᱾ ᱴᱩᱠᱤ᱾ ᱪᱮᱫ ᱢᱟᱢᱟ? ᱚᱠᱚᱭ ᱦᱤᱡᱩᱜ ᱠᱟᱱᱟ? ᱢᱟᱢᱟ᱾ ᱪᱮᱫ ᱦᱩᱭᱱᱟ ᱱᱚᱣᱟ ᱫᱚ? ᱦᱮᱭ, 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 ᱦᱮᱭ᱾ ᱵᱟᱭ ᱦᱤᱡᱩᱜᱼᱟᱭ ᱯᱟᱯᱟ ᱫᱚ᱾ ᱚᱠᱟᱭᱱᱟᱭ ᱯᱟᱯᱟ, ᱚᱠᱟᱭᱱᱟᱭ? ᱦᱮ? ᱪᱷᱤ, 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 ᱪᱷᱤ᱾ ᱢᱤᱥ ᱦᱚᱸ ᱵᱟᱭ ᱢᱤᱥᱮᱫ ᱢᱮᱭᱟ᱾ ᱱᱟ ᱢᱟᱢᱟ᱾ ᱱᱚᱣᱟ ᱫᱚ ᱩᱱᱤ ᱦᱚᱭ ᱞᱮᱫᱟᱭ᱾ ᱪᱷᱤ, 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 ᱪᱷᱤ᱾ ᱤᱧ ᱵᱷᱟᱵᱤᱞᱤᱧ ᱮᱠᱥᱟᱭᱤᱴᱢᱮᱱᱴ ᱨᱮ ᱛᱟᱦᱮᱱᱟ᱾ ᱦᱮᱸ, ᱢᱚᱱᱮ ᱱᱮᱭ ᱞᱟᱜᱮ᱾ ᱠᱮᱢᱮᱨᱟ ᱥᱟᱢᱱᱟ ᱨᱮ ᱚᱱᱠᱟᱭ ᱜᱮᱭᱟ, ᱦᱮᱞᱟ᱾ ᱥᱟᱹᱨᱤ ᱜᱮ ᱠᱤᱱᱛᱩ ᱤᱧ ᱴᱷᱮᱱ ᱫᱟᱹᱲ ᱠᱟᱛᱮ ᱦᱤᱡᱩᱜ ᱜᱮᱭᱟ᱾ ᱠᱮᱢᱮᱨᱟ ᱥᱟᱢᱱᱟ ᱨᱮ ᱩᱱᱤ ᱡᱷᱚᱛᱚ ᱦᱚᱲ ᱵᱟᱭ ᱫᱮᱠᱷᱟ ᱥᱟᱱᱟᱭᱮ ᱠᱟᱱᱟ, ᱚᱱᱟ ᱫᱚ ᱟᱹᱞᱤᱧᱟᱜ ᱠᱷᱟᱹᱞᱤ ᱵᱮᱯᱟᱨ᱾ ᱪᱟᱞᱟᱭᱱᱟ, ᱪᱟᱞᱟᱭᱱᱟ ᱯᱟᱯᱟ, ᱤᱧ ᱦᱚᱸ ᱵᱚᱞᱚᱭᱱᱟᱹᱧ, ᱴᱟᱴᱟ, ᱵᱟᱭ ᱵᱟᱭ᱾ ᱛᱟᱦᱮᱸ ᱠᱚᱜ ᱢᱮ ᱟᱢ ᱫᱚ ᱚᱸᱰᱮ᱾ ᱡᱚᱢ ᱫᱩᱲᱩᱵ ᱦᱩᱭᱱᱟ? ᱛᱟᱺᱜᱤ ᱦᱚᱸ ᱵᱟᱝ ᱛᱟᱺᱜᱤ ᱞᱮᱫ ᱞᱤᱧᱟ᱾ ᱱᱩᱠᱤᱱ ᱫᱚ ᱠᱷᱟᱹᱞᱤ ᱵᱚᱫᱢᱟᱥ᱾ ᱵᱤᱴᱤ ᱡᱟᱹᱯᱤᱫ ᱦᱚᱪᱚᱭ ᱠᱟᱱ ᱛᱟᱦᱮᱱᱤᱧ, ᱛᱚ ᱟᱡ ᱵᱟᱵᱟ ᱮᱠᱞᱟ ᱛᱮᱠᱤᱱ ᱞᱩᱦᱩᱠᱟᱭ᱾ ᱚ ᱦᱚ, ᱚᱱᱟ ᱠᱷᱟᱹᱛᱤᱨ ᱱᱚᱣᱟ ᱛᱷᱟᱹᱨᱤ ᱨᱮ ᱟᱹᱜᱩ ᱠᱟᱜ ᱢᱟ, ᱥᱚᱨᱴᱠᱟᱴ ᱵᱩᱫᱽᱫᱷᱤ, ᱠᱚᱲᱟ ᱦᱚᱯᱚᱱᱟᱜ ᱵᱩᱫᱽᱫᱷᱤ ᱥᱚᱨᱴᱠᱟᱴ᱾ ᱟᱪᱪᱷᱟ, ᱪᱮᱠᱟ ᱦᱩᱭ ᱠᱟᱱᱟ ᱚᱱᱟ ᱫᱚ ᱞᱟᱹᱭ ᱢᱮ᱾ ᱦᱳᱭ᱾ ᱟᱨ ᱛᱮᱦᱮᱧ ᱢᱟ ᱵᱟᱝ ᱫᱮᱠᱷᱟᱣ ᱫᱟᱲᱮ ᱠᱟᱜ ᱵᱤᱱ, ᱛᱮᱦᱮᱧ ᱫᱚ ᱥᱤᱢᱯᱚᱞ ᱢᱮᱱᱩ ᱜᱮ, ᱰᱟᱹᱞᱤ ᱟᱨ ᱢᱤᱫᱴᱟᱝ ᱜᱷᱚᱱᱴᱚ ᱩᱛᱩ ᱟᱨ ᱦᱟᱱᱮ ᱟᱹᱜᱩ ᱠᱟᱜ ᱟᱡ ᱞᱟᱹᱜᱤᱫ᱾ ᱴᱷᱟᱱᱰᱟ ᱞᱟᱜᱟᱣ ᱟᱠᱟᱱ ᱛᱟᱭᱟ᱾ ᱴᱷᱟᱱᱰᱟ ᱞᱟᱜᱟᱣ ᱟᱠᱟᱫᱮᱭᱟ᱾ ᱫᱟᱬᱟᱱ ᱪᱟᱞᱟᱜ ᱫᱚ, ᱚᱱᱟ ᱞᱟᱦᱟ ᱨᱮ ᱴᱷᱟᱱᱰᱟ ᱞᱟᱜᱟᱣᱮᱱ ᱛᱟᱢᱟ? ᱢᱟᱢᱟ, ᱟᱨ ᱦᱟᱱᱮ ᱩᱱᱤᱭᱟᱜ ᱠᱟᱱᱰᱚ ᱧᱮᱞ ᱛᱟᱵᱚᱱ ᱯᱮ᱾ ᱥᱮᱛᱟᱜ ᱠᱷᱚᱱ ᱪᱷᱩᱴᱟᱹᱣ ᱠᱟᱱᱟ, ᱪᱷᱩᱴᱟᱹᱣ ᱠᱟᱱᱟ᱾ ᱤᱧ ᱢᱤᱫ ᱫᱤᱠ ᱛᱮᱜᱮ ᱥᱚᱡᱟ ᱤᱫᱤᱭᱤᱧ, ᱩᱱᱤ ᱢᱤᱫ ᱫᱤᱠ ᱛᱮᱜᱮ ᱚᱱᱟ ᱠᱷᱟᱨᱟᱯ ᱤᱫᱤᱭᱟ᱾ ᱟᱢᱟᱜ ᱧᱩᱛᱩᱢ ᱛᱮᱜᱮ ᱞᱟᱹᱭ ᱤᱧ, ᱯᱷᱳᱱ ᱫᱚ ᱪᱮᱫᱟᱜ ᱥᱟᱵ ᱟᱠᱟᱢ? ᱫᱮ, ᱯᱷᱳᱱ ᱫᱮ᱾ ᱮ ᱵᱟᱵᱟ, ᱯᱷᱳᱱ ᱫᱚ ᱪᱟᱯᱟᱫ ᱜᱤᱰᱤ ᱛᱤᱧ ᱠᱟᱱᱟ ᱡᱟᱱᱟᱞᱟ ᱠᱷᱚᱱᱟᱜ᱾ ᱫᱮ, ᱤᱱᱟᱹᱜᱮ, ᱤᱱᱟᱹᱜᱮ, ᱤᱱᱟᱹᱜᱮ ᱠᱟᱹᱢᱤᱭᱟᱞᱟᱝ ᱫᱮ᱾ ᱢᱟᱢᱟ᱾ ᱫᱮ, ᱵᱮᱥ ᱜᱤᱫᱽᱨᱟᱹ ᱠᱟᱱ ᱫᱚᱢ᱾ ᱫᱮ, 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 ᱫᱮ᱾ ᱱᱮᱛᱟᱨ ᱫᱤᱱ ᱪᱤᱠᱟᱹᱭᱮᱫᱼᱟ ᱢᱟᱥᱮ? ᱡᱟᱦᱟᱱᱟᱜ ᱜᱮ ᱥᱟᱵᱮᱜᱼᱟᱭ, ᱪᱟᱯᱟᱫ ᱜᱤᱰᱤᱭᱮᱜᱼᱟᱭ᱾ ᱟᱨ ᱧᱮᱞ ᱢᱮ ᱪᱮᱠᱟ ᱫᱮᱡ ᱮᱱᱟ ᱮᱠᱞᱟ ᱛᱮᱜᱮ᱾ ᱮᱠᱞᱟ ᱮᱠᱞᱟ ᱛᱮᱜᱮ ᱠᱷᱟᱹᱞᱤ ᱫᱮᱡ ᱫᱟᱲᱮᱭᱟᱜ ᱠᱟᱱᱟ᱾ ᱢᱟᱢᱟ, ᱦᱟᱢᱵᱟ᱾ ᱰᱟᱹᱝᱨᱤ ᱧᱮᱞ ᱧᱟᱢ ᱠᱷᱟᱡ ᱛᱚ ᱚᱱᱛᱮ ᱨᱮ ᱦᱟᱢᱵᱟ ᱦᱟᱢᱵᱟᱜ ᱠᱟᱱᱟ, ᱚᱱᱟ ᱠᱷᱟᱹᱛᱤᱨ ᱛᱮ ᱱᱚᱰᱮ᱾ ᱚ᱾ ᱪᱮᱫ ᱪᱤᱠᱟᱹᱭᱮᱫᱼᱟ ᱵᱤᱱ? ᱠᱷᱮᱞᱮᱜᱼᱟ ᱵᱤᱱ? ᱱᱚᱣᱟ ᱫᱚ ᱪᱮᱫ ᱜᱮᱢ? ᱦᱮᱸ, ᱢᱟᱢᱟ? ᱚᱱᱟ ᱫᱚ ᱢᱚᱡᱟ ᱠᱟ, ᱢᱚᱡᱟ ᱵᱩᱡᱷᱟᱹᱜᱼᱟ, ᱦᱮᱸ? ᱦᱳᱭ, ᱢᱟᱱᱮ, ᱩᱱᱤ ᱱᱚᱝᱠᱟ ᱵᱚᱦᱚᱜ ᱞᱟᱛᱟᱨ ᱮᱜᱼᱟᱭ, ᱱᱟᱦᱟ ᱯᱟᱥᱴᱟ ᱠᱷᱚᱱ ᱠᱚᱭᱚᱜ ᱞᱮᱠᱷᱟᱱ ᱩᱱᱤ ᱨᱟᱹᱥᱠᱟᱹ ᱩᱛᱟᱹᱨᱚᱜ ᱠᱟᱱᱟ, ᱵᱟᱝ ᱠᱚᱭᱚᱜ ᱠᱷᱟᱱ ᱟᱨ ᱱᱚᱛᱮ ᱠᱷᱚᱱ ᱴᱮᱨᱟ ᱴᱮᱨᱟ ᱛᱮ, "ᱯᱟᱯᱟ, ᱦᱤᱡᱩᱜ ᱢᱮ, ᱠᱚᱭᱚᱜ ᱤᱧ ᱢᱮ᱾" ᱢᱟᱱᱮ, ᱚᱱᱟ ᱛᱟᱭᱱᱚᱢ ᱥᱮᱫ ᱠᱟᱛᱮ ᱜᱮ ᱠᱚᱭᱚᱜ ᱦᱩᱭᱩᱜ ᱛᱟᱢᱟ᱾ ᱦᱮᱸ, ᱢᱟᱢᱟ᱾ ᱤᱧ ᱥᱟᱞᱟᱜ ᱢᱟ ᱱᱚᱣᱟ ᱠᱚ ᱠᱷᱮᱞ ᱢᱟ ᱵᱟᱭ ᱧᱟᱢ ᱜᱮ, ᱚᱱᱟ ᱠᱷᱟᱹᱛᱤᱨ ᱛᱮ ᱟᱹᱰᱤ ᱨᱟᱹᱥᱠᱟᱹ᱾ ᱦᱮᱸ? ᱯᱟᱯᱟ ᱥᱟᱞᱟᱜ ᱜᱮᱢ ᱟᱞᱜᱟ, ᱢᱟᱢᱟ ᱥᱟᱞᱟᱜ ᱜᱮᱢ ᱟᱞᱜᱟ ᱱᱟ? ᱦᱳᱭ᱾ ᱠᱷᱮᱞ ᱵᱤᱱ, ᱠᱷᱮᱞ ᱵᱤᱱ, ᱤᱧ ᱠᱟᱹᱴᱤᱡ ᱨᱩᱴᱤ ᱪᱚᱸᱫᱟ ᱞᱟᱹᱜᱤᱫ, ᱦᱮᱸ? ᱦᱳᱭ, ᱦᱳᱭ, ᱦᱳᱭ᱾ ᱱᱮ, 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 ᱱᱮ᱾ ये तो हम पे भारी हो रहा है। ᱢᱟᱢᱟ, ᱪᱮᱫ ᱚᱱᱟ ᱫᱚ? ᱚᱱᱟ ᱫᱚ ᱧᱩ ᱞᱟᱹᱜᱤᱫ ᱟᱹᱜᱩ ᱞᱮᱫᱮᱭᱟ ᱟᱡ ᱟᱭᱳ᱾ ᱩᱱᱤ ᱟᱹᱨᱩᱵᱚᱜᱼᱟᱭ᱾ ᱮ ᱢᱟ, ᱫᱟᱜ ᱧᱩᱨᱟᱢ ᱱᱚᱰᱮ᱾ ᱢᱟᱱᱮ ᱥᱮᱛᱟᱜ ᱠᱷᱚᱱ ᱥᱟᱨᱟᱫᱤᱱ ᱠᱷᱟᱹᱞᱤ ᱦᱟᱱᱟ ᱱᱟᱣᱟ ᱥᱟᱵ ᱨᱮᱜᱮ ᱢᱮᱱᱟᱭᱟ, ᱠᱷᱮᱞ ᱨᱮᱜᱮ ᱢᱮᱱᱟᱭᱟ, ᱡᱚᱢ ᱫᱚ ᱵᱟᱭ ᱡᱚᱢᱮᱫ ᱛᱟᱦᱮᱱᱟ᱾ ᱚᱱᱮ᱾ ᱪᱟᱴᱚ᱾ ᱚᱱᱟ ᱫᱚ ᱪᱟᱠᱷᱱᱟ ᱥᱮ? ᱦᱟᱺᱰᱤ᱾ ᱱᱤᱛᱚᱜ ᱛᱟᱨᱟᱥᱤᱧ ᱠᱷᱚᱱ ᱟᱹᱭᱩᱵ ᱪᱟᱵᱟᱭᱮᱱᱟ, ᱢᱟᱱᱮ ᱮᱢᱚᱱ ᱵᱮᱥᱛᱚ ᱜᱮ ᱛᱟᱦᱮᱸ ᱞᱮᱱᱟᱞᱮ᱾ ᱟᱹᱞᱤᱧ ᱵᱟᱨ ᱦᱚᱲ ᱡᱟᱹᱯᱤᱫ ᱞᱟᱸᱜᱟᱭᱮᱱᱟᱞᱤᱧ᱾ ᱦᱳᱭ᱾ ᱢᱟᱱᱮ ᱞᱟᱸᱜᱟ ᱠᱟᱛᱮ ᱡᱟᱹᱯᱤᱫ ᱠᱮᱜᱼᱟ ᱞᱤᱧ, ᱵᱮᱨᱮᱫ ᱮᱱᱟᱞᱤᱧ ᱱᱮᱢ᱾ ᱟᱹᱞᱤᱧ ᱵᱟᱨ ᱦᱚᱲ ᱡᱟᱹᱯᱤᱫ ᱠᱮᱜᱼᱟ ᱞᱤᱧ, ᱢᱮᱱᱠᱷᱟᱱ ᱱᱩᱭ ᱫᱚ ᱞᱟᱸᱜᱟ ᱜᱮ ᱵᱟᱭ ᱞᱟᱸᱜᱟᱜ ᱠᱟᱱᱟ, ᱮᱱᱟᱨᱡᱤ ᱯᱩᱨᱟᱹ ᱮᱠᱴᱤᱵᱷ᱾ ᱟᱨ ᱱᱤᱛᱚᱜ ᱡᱚᱢ ᱞᱮᱠᱷᱟᱱ ᱟᱫᱚ ᱡᱟᱹᱯᱤᱫᱟᱭ ᱱᱟᱦᱟᱜ᱾ ᱟᱨ ᱦᱳᱭ, ᱱᱚᱝᱠᱟ ᱜᱮ ᱦᱩᱰᱤᱧ ᱦᱩᱰᱤᱧ ᱱᱤᱛᱚᱜ ᱢᱟ ᱵᱞᱚᱜ ᱠᱚᱨᱟᱭᱟᱞᱤᱧ ᱱᱟᱦᱟᱜ, ᱨᱩᱢ ᱨᱮ ᱪᱮᱫ ᱫᱮᱠᱷᱟᱭᱟᱞᱤᱧ᱾ ᱛᱚ ᱫᱮᱠᱷᱟᱣ ᱱᱟ ᱱᱮᱠᱥᱴ ᱵᱷᱤᱰᱤᱭᱳ ᱨᱮ᱾ ᱟᱥᱟᱭ ᱱᱟ ᱵᱷᱤᱰᱤᱭᱳ ᱠᱩᱥᱤᱭᱟᱜ ᱯᱮ᱾ ᱛᱚ ᱵᱟᱭ ᱵᱟᱭ, ᱴᱟᱴᱟ᱾ ᱟᱨ ᱚᱠᱚᱭ ᱠᱚᱯᱮ ᱵᱟᱯᱮ ᱥᱟᱵᱥᱠᱨᱟᱭᱤᱵ ᱟᱠᱟᱫ, ᱵᱮᱥ ᱞᱮᱠᱟ ᱠᱟᱹᱴᱤᱡ ᱪᱩᱞᱩᱝ ᱧᱮᱞ ᱛᱟᱵᱚᱱ ᱯᱮ ᱱᱟᱦᱟᱜ, ᱚᱱᱟ ᱱᱳᱴᱤᱯᱷᱤᱠᱮᱥᱚᱱ ᱰᱤᱡᱮᱵᱚᱞ ᱟᱠᱟᱱᱟ, ᱤᱧᱟᱹᱜ ᱦᱚᱸ ᱰᱤᱡᱮᱵᱚᱞ ᱞᱮᱱᱟ᱾ ᱛᱚ ᱠᱟᱹᱴᱤᱡ ᱪᱩᱞᱩᱝ ᱚᱱ ᱠᱟᱜ ᱯᱮ ᱱᱟᱦᱟᱜ᱾ ᱦᱳᱭ, ᱵᱮᱞ ᱟᱭᱠᱚᱱ ᱴᱟ ᱛᱚ? ᱵᱮᱞ ᱟᱭᱠᱚᱱ᱾ ᱦᱳᱭ, ᱛᱟᱦᱞᱮ ᱢᱟᱱᱮ ᱱᱳᱴᱤᱯᱷᱤᱠᱮᱥᱚᱱ ᱴᱟ ᱥᱮᱱᱚᱜᱼᱟ ᱟᱨᱠᱤ᱾ ᱵᱟᱭ ᱵᱟᱭ, ᱪᱚᱞᱚ, ᱴᱟᱴᱟ᱾ ᱴᱟᱴᱟ, ᱵᱟᱭ ᱵᱟᱭ, ᱥᱟᱹᱜᱩᱱ ᱧᱤᱫᱟᱹ᱾ ᱢᱟᱢᱟ, ᱴᱟᱴᱟ᱾ ᱩᱱᱤ ᱠᱚᱲᱟ ᱦᱩᱭ ᱠᱮᱜᱼᱟᱭ, ᱵᱟᱭ ᱵᱟᱭ᱾ ᱦᱳ, ᱦᱳ, ᱴᱷᱤᱠ ᱜᱮᱭᱟ, ᱪᱚᱞᱚ, ᱵᱟᱭ ᱵᱟᱭ᱾